ᱞᱟᱫᱮ ᱪᱟᱵᱟ ᱠᱮᱜᱼᱟᱢ? ᱵᱟᱝᱜᱮ, ᱢᱮᱱᱟᱜ ᱜᱮᱭᱟ᱾ ᱫᱚᱢᱮ ᱜᱟᱱ ᱢᱮᱱᱟᱜ ᱜᱮᱭᱟ᱾ ᱚ ᱦᱚᱸ᱾ ᱤᱧ ᱫᱚ ᱱᱟᱦᱟᱜ ᱯᱨᱚᱛᱷᱚᱢ ᱩᱱᱤ ᱜᱮ ᱱᱟᱦᱟᱜ ᱱᱚᱣᱟ ᱢᱤᱣᱡᱤᱠ ᱞᱟᱭᱤᱱ ᱫᱚᱭ ᱟᱹᱜᱩ ᱟᱠᱟᱫᱤᱧᱟ᱾ ᱩᱱᱤ ᱥᱟᱞᱟᱜ ᱱᱟᱦᱟᱜ ᱤᱧ ᱧᱟᱯᱟᱢ ᱦᱚᱪᱚ ᱯᱮ ᱛᱟᱵᱚᱱᱟ, ᱦᱮᱸ ᱪᱮ? ᱦᱟᱭ, ᱦᱮᱞᱳ, ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ, ᱛᱮᱦᱮᱧᱟᱜ ᱵᱞᱚᱜ ᱫᱚ ᱱᱟᱦᱟᱜ ᱚᱲᱟᱜ ᱠᱷᱚᱱᱟᱜ ᱵᱚᱱ ᱮᱦᱚᱵᱮᱜᱼᱟ᱾ ᱟᱨ ᱛᱮᱦᱮᱧᱟᱜ ᱯᱨᱳᱜᱨᱟᱢ ᱫᱚ ᱱᱟᱦᱟᱜ ᱢᱮᱱᱟᱜ ᱛᱟᱵᱚᱣᱟ ᱡᱤᱛᱵᱷᱩᱲ ᱵᱷᱩᱰᱨᱩᱵᱩᱱᱤ, ᱵᱟᱨᱤᱯᱟᱫᱟ, ᱢᱚᱭᱩᱨᱵᱷᱚᱸᱡᱽ, ᱳᱰᱤᱥᱟ᱾ ᱛᱟᱵᱚᱱ ᱱᱚᱜᱼᱚᱭ ᱥᱟᱢᱟᱱ ᱠᱚ ᱱᱚᱰᱮᱧ ᱫᱚᱦᱚ ᱟᱠᱟᱫᱼᱟ᱾ ᱟᱨ ᱵᱟᱹᱦᱩ ᱠᱟᱹᱴᱤᱡ ᱫᱟᱜ ᱮ ᱮᱢᱟᱹᱧ ᱠᱟᱱᱟ᱾ ᱟᱨ ᱛᱮᱦᱮᱧ ᱫᱚ ᱯᱩᱨᱟᱹ ᱫᱟᱜ ᱢᱟᱹᱰᱤ ᱟᱨ ᱟᱲᱟᱜ ᱠᱚᱨᱟ ᱥᱟᱞᱟᱜ ᱡᱚᱢ ᱦᱩᱭ ᱠᱟᱱᱟ ᱯᱩᱨᱟᱹ ᱠᱚᱰᱨᱟ ᱜᱮ᱾ ᱟᱨ ᱤᱧ ᱥᱟᱶᱛᱮ ᱟᱞᱮᱭᱤᱡ ᱢᱤᱫᱴᱟᱝ ᱢᱤᱴᱩ ᱪᱮᱬᱮ ᱢᱮᱱᱟᱭᱟ, ᱚᱠᱟ ᱥᱮᱱ ᱪᱚᱭ ᱪᱟᱞᱟᱣ ᱮᱱᱟ᱾ ᱩᱱᱤ ᱦᱚᱸ ᱡᱚᱢ ᱠᱮᱜᱼᱟ ᱤᱧ ᱥᱟᱞᱟᱜ ᱛᱮ, ᱦᱮᱸ ᱥᱮ᱾ ᱛᱟᱨᱯᱚᱨ ᱱᱤᱛᱚᱜ ᱫᱚ ᱵᱟᱹᱦᱩ ᱫᱟᱜ ᱮ ᱟᱹᱜᱩ ᱠᱮᱜᱼᱟ ᱟᱨ ᱫᱟᱜ ᱤᱧ ᱧᱩᱭᱟ᱾ ᱢᱤᱴᱩ, ᱭᱟ, ᱡᱩᱛᱟᱹ ᱫᱚ ᱪᱟᱜ ᱮᱢ ᱩᱢᱩᱞ ᱠᱟᱜ ᱛᱤᱧᱟ? ᱚᱪᱚᱜ ᱢᱮ᱾ ᱭᱟ, ᱚᱪᱚᱜ ᱢᱮ᱾ ᱮᱠᱫᱚᱢ ᱡᱩᱛᱟᱹ ᱨᱮᱢ ᱫᱮᱡ ᱠᱟᱱ ᱫᱮᱞᱟ᱾ ᱨᱟᱹᱜᱤ ᱠᱟᱱᱟᱭ᱾ ᱥᱟᱢᱟᱱ ᱠᱚ ᱡᱚᱛᱚ ᱠᱟᱨᱟᱠᱩᱨᱤᱧ ᱜᱚᱫ ᱨᱮᱰᱤ ᱟᱠᱟᱜᱼᱟ᱾ ᱟᱨ ᱵᱟᱹᱦᱩ ᱫᱚ ᱱᱟᱦᱟᱜ ᱢᱟᱲᱟᱝ ᱠᱟᱱᱟ, ᱥᱴᱮᱱᱰ ᱮ ᱥᱟᱵ ᱟᱠᱟᱜᱼᱟ᱾ ᱟᱨᱦᱚᱸ ᱪᱮᱫ ᱠᱚᱪᱚᱧ ᱵᱟᱹᱜᱤᱭᱟᱜ ᱠᱟᱱᱟ ᱯᱟᱞᱮ᱾ ᱵᱟᱝᱟ, ᱵᱟᱝ ᱵᱟᱹᱜᱤᱜ ᱠᱟᱱᱟ᱾ ᱦᱚᱸ, ᱛᱮᱦᱮᱧ ᱫᱚ ᱪᱟᱞᱟᱜ ᱠᱟᱱ ᱛᱟᱵᱚᱱᱟᱭ ᱥᱟᱭᱠᱮᱞ ᱛᱮ᱾ ᱱᱩᱭ ᱛᱚᱨᱟ᱾ ᱯᱮ ᱢᱟᱲᱟᱝ ᱥᱮᱫ ᱠᱷᱚᱱ ᱠᱟᱹᱴᱤᱡ ᱤᱧ ᱫᱮᱠᱷᱟᱣ ᱟᱯᱮ ᱛᱟᱵᱚᱱᱟ ᱪᱮᱫ ᱞᱮᱠᱟᱭ ᱧᱮᱞᱚᱜ ᱠᱟᱱᱟ ᱡᱟᱛᱨᱟ ᱪᱟᱞᱟᱜ ᱦᱚᱲ᱾ ᱱᱩᱭ ᱛᱚᱨᱟ᱾ ᱴᱷᱤᱠ ᱜᱮ, ᱡᱚᱵᱚᱨᱫᱚᱥ ᱥᱟᱡᱟᱣ ᱟᱠᱟᱱᱟᱭ᱾ ᱛᱮᱦᱮᱧᱟᱜ ᱜᱟᱹᱰᱤ ᱫᱚ ᱱᱚᱜᱼᱚ ᱱᱚᱣᱟ ᱠᱟᱱ ᱛᱟᱭᱟ᱾ ᱤᱱᱟᱹ ᱯᱚᱨᱮ ᱵᱚᱫᱚᱞ ᱠᱮᱜᱼᱟᱭ ᱜᱟᱹᱰᱤ, ᱪᱮᱧᱡᱽ᱾ ᱱᱤᱛᱚᱜ ᱫᱚ ᱱᱚᱣᱟ ᱜᱟᱹᱰᱤ ᱛᱮ ᱪᱟᱞᱟᱜᱼᱟᱭ᱾ ᱱᱚᱣᱟ ᱱᱟᱦᱟᱜ ᱡᱟᱢᱥᱚᱲᱟ ᱨᱮ ᱵᱚᱫᱚᱞᱟᱭ᱾ ᱟᱨ ᱧᱮᱞ ᱛᱟᱵᱚᱱ ᱯᱮ, ᱟᱨ ᱢᱟᱲᱟᱝ ᱥᱮᱱ ᱪᱮᱫ ᱠᱚᱛᱮ ᱟᱨᱦᱚᱸᱭ ᱪᱟᱞᱟᱜ ᱠᱟᱱᱟ᱾ ᱟᱨ ᱪᱮᱫ ᱛᱮᱢ ᱪᱟᱞᱟᱜᱼᱟ ᱢᱟᱲᱟᱝ ᱥᱮᱫ ᱫᱚ ᱦᱟᱸᱜ? ᱵᱚᱥ᱾ ᱵᱚᱥ ᱛᱮ? ᱱᱚᱣᱟ ᱫᱚ ᱱᱟᱦᱟᱜ ᱪᱮᱞᱟᱝ ᱴᱩᱯᱨᱤ ᱠᱟᱹᱴᱤᱡ ᱞᱟᱜᱟᱣ ᱧᱚᱜ ᱦᱩᱭᱱᱟ, ᱦᱮᱸ ᱥᱮ? ᱦᱳᱭ᱾ ᱟᱨ ᱵᱟᱨ ᱪᱟᱠᱟ ᱛᱮᱢ ᱪᱟᱞᱟᱜ ᱠᱷᱟᱱ ᱫᱚ ᱪᱮᱞᱟᱝ ᱴᱩᱯᱨᱤ ᱫᱚ ᱱᱤᱦᱟᱹᱛ ᱞᱟᱜᱟᱣ ᱫᱚᱨᱠᱟᱨ, ᱦᱮᱸ ᱥᱮ? ᱟᱹᱰᱤ ᱧᱩᱛ ᱜᱮᱭᱟ ᱧᱮᱞᱮᱱ ᱫᱚ᱾ ᱦᱚᱨ ᱨᱮ ᱠᱟᱹᱴᱤᱡ ᱤᱧ ᱛᱤᱸᱜᱩ ᱧᱚᱜ ᱮᱱᱟ, ᱠᱟᱹᱴᱤᱡ ᱯᱨᱚᱵᱞᱮᱢ ᱧᱚᱜ ᱦᱩᱭᱱᱟ, ᱦᱮᱸ ᱥᱮ? ᱱᱚᱰᱮ ᱛᱟᱵᱚᱱ ᱵᱷᱩᱜᱟᱹᱜ ᱮᱱᱟ ᱜᱟᱛᱮ, ᱟᱨ ᱪᱤᱠᱟᱹᱭᱟᱢ? ᱱᱚᱰᱮᱧ ᱟᱠᱟᱞᱮᱜᱼᱟ, ᱚᱱᱟ ᱪᱟᱠᱟ ᱨᱮ ᱜᱟᱥᱟᱣ ᱮᱱᱟ᱾ ᱱᱚᱜᱼᱚ ᱱᱚᱰᱮ, ᱱᱚᱰᱮᱧ ᱟᱠᱟᱞᱮᱜᱼᱟ ᱛᱚ, ᱱᱚᱜᱼᱚ ᱱᱚᱰᱮ᱾ ᱟᱫᱚ ᱪᱟᱠᱟ ᱨᱮ ᱜᱟᱥᱟᱣ ᱮᱱᱟ, ᱜᱟᱥᱟᱣ ᱮᱱ ᱠᱷᱟᱱ ᱫᱚ ᱵᱷᱩᱜᱟᱹᱜ ᱩᱛᱟᱹᱨ ᱮᱱᱟ᱾ ᱟᱫᱚ ᱱᱤᱛᱚᱜ ᱫᱚᱧ ᱜᱚᱜᱟ, ᱜᱚᱜ ᱠᱟᱛᱮ ᱪᱟᱞᱟᱣ ᱦᱩᱭᱩᱜᱼᱟ ᱱᱚᱣᱟ ᱫᱚ᱾ ᱟᱫᱚ ᱜᱚᱜ ᱦᱩᱭᱩᱜᱼᱟ᱾ ᱵᱮᱜᱽ ᱛᱮᱫ ᱵᱷᱩᱜᱟᱹᱜ ᱮᱱᱟ, ᱵᱷᱤᱛᱤᱨ ᱨᱮ ᱛᱟᱦᱮᱸ ᱠᱟᱱᱟ ᱜᱞᱳᱵᱷᱥ, ᱚᱱᱟ ᱦᱚᱸ ᱠᱟᱹᱴᱤᱡ ᱠᱟᱹᱴᱤᱡ ᱵᱷᱩᱜᱟᱹᱜ ᱧᱚᱜ ᱮᱱᱟ, ᱦᱮᱸ ᱪᱮ? ᱟᱪᱪᱷᱟ, ᱴᱷᱤᱠ ᱜᱮᱭᱟ᱾ ᱟᱫᱚ ᱱᱤᱛᱚᱜ ᱫᱚᱵᱚᱱ ᱜᱚᱜᱟ ᱱᱚᱣᱟ ᱦᱚᱸ ᱟᱨ ᱵᱚᱱ ᱪᱟᱞᱟᱜᱼᱟ᱾ ᱟᱫᱚ ᱯᱩᱨᱟᱹᱧ ᱥᱮᱴᱮᱨ ᱩᱛᱟᱹᱨ ᱠᱟᱱᱟ, ᱵᱚᱥ ᱨᱮᱦᱚᱸᱧ ᱫᱮᱡ ᱩᱛᱟᱹᱨ ᱮᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱠᱚᱭ ᱦᱚᱸ ᱟᱹᱣᱨᱤ ᱠᱚ ᱫᱮᱡᱚᱜᱼᱟ᱾ ᱢᱟᱱᱮ ᱟᱵᱚ ᱫᱚ ᱛᱟᱭᱚᱢᱚᱜ ᱥᱤᱥᱴᱮᱢ ᱫᱚ ᱵᱟᱹᱱᱩᱜ ᱛᱟᱵᱚ ᱟᱵᱚᱣᱟᱜ ᱫᱚ, ᱦᱮᱸ ᱪᱮ? ᱟᱫᱚ ᱱᱚᱜᱼᱚᱭ ᱛᱟᱵᱚᱱ ᱦᱮᱞᱢᱮᱴ, ᱱᱚᱜᱼᱚᱭ ᱛᱟᱵᱚᱱ ᱵᱮᱜᱽ, ᱚᱲᱮᱡ ᱫᱷᱟᱨᱟᱭᱮᱱ ᱛᱟᱵᱚ, ᱦᱮᱸ ᱪᱮ? ᱴᱷᱤᱠ ᱜᱮᱭᱟ, ᱱᱟᱣᱟᱱᱟᱜ ᱵᱚᱱ ᱦᱟᱛᱟᱣᱟ, ᱦᱮᱸ ᱪᱮ? ᱯᱮᱱᱰᱮᱞ ᱠᱚ ᱵᱮᱱᱟᱣ ᱦᱩᱭ ᱢᱟᱲᱟᱝ ᱨᱮᱞᱮ ᱥᱮᱴᱮᱨ ᱟᱠᱟᱱᱟ ᱟᱞᱮ ᱫᱚ᱾ ᱢᱟᱱᱮ ᱱᱟᱜ ᱡᱟᱛᱨᱟ ᱡᱚᱜᱽ ᱫᱷᱚᱞᱟ ᱫᱚ ᱡᱟᱦᱟᱸ ᱨᱮᱜᱮ ᱪᱟᱞᱟᱜᱼᱟᱭ, ᱢᱟᱱᱮ ᱯᱩᱨᱟᱹ ᱮᱰᱵᱷᱟᱱᱥ ᱴᱟᱭᱤᱢ ᱨᱮ ᱪᱟᱞᱟᱜᱼᱟᱭ, ᱯᱩᱭᱥᱟᱹ ᱦᱚᱸ ᱮᱰᱵᱷᱟᱱᱥ ᱨᱮᱜᱮ ᱦᱟᱛᱟᱣᱟᱭ, ᱢᱟᱱᱮ ᱢᱟᱲᱟᱝ ᱨᱮ ᱦᱟᱛᱟᱣᱟᱭ, ᱟᱨ ᱥᱮᱴᱮᱨ ᱦᱚᱸ ᱢᱟᱲᱟᱝ ᱨᱮᱜᱮ ᱥᱮᱴᱮᱨᱚᱜᱼᱟᱭ, ᱦᱮᱸ ᱪᱮ? ᱱᱩᱠᱩ ᱠᱚᱢᱤᱴᱤ ᱠᱚᱲᱟ ᱛᱟᱵᱚᱱ᱾ ᱴᱷᱤᱠ ᱜᱮᱭᱟ, ᱱᱚᱣᱟ ᱠᱚ ᱨᱟᱠᱟᱵ ᱦᱩᱭ ᱞᱮᱠᱷᱟᱱ ᱜᱮ ᱱᱟᱦᱟᱜ ᱟᱞᱮ ᱴᱨᱟᱠ ᱱᱟᱦᱟᱜ ᱯᱩᱨᱟᱹ ᱠᱟᱹᱢᱤ ᱪᱟᱹᱞᱩᱜᱼᱟ᱾ ᱛᱚ ᱥᱴᱮᱡᱽ ᱱᱟᱦᱟᱜ ᱠᱚ ᱪᱷᱩᱴᱟᱹᱣ ᱠᱟᱱᱟ ᱵᱮᱱᱟᱣ ᱠᱚ, ᱟᱨ ᱴᱮᱱᱴ ᱦᱚᱸ ᱯᱩᱨᱟᱹ ᱠᱚᱢᱯᱞᱤᱴ ᱟᱠᱟᱱᱟ᱾ ᱛᱚ ᱦᱟᱱᱛᱮ ᱨᱮ ᱱᱟᱜ ᱰᱷᱟᱵᱩᱞ ᱪᱟᱹᱞᱩ ᱟᱠᱟᱱᱟ, ᱰᱷᱟᱵᱩᱞ ᱛᱟᱢᱥᱟ ᱮᱱᱮᱡ ᱪᱟᱹᱞᱩ ᱟᱠᱟᱱᱟ ᱯᱩᱨᱟᱹ᱾ ᱟᱹᱰᱤ ᱨᱟᱹᱥᱠᱟᱹ ᱜᱮ ᱟᱸᱡᱚᱢᱚᱜ ᱠᱟᱱᱟ᱾ ᱫᱮᱞᱟ ᱟᱫᱚ ᱥᱩᱨ ᱥᱮᱱ ᱵᱚᱱ ᱪᱟᱞᱟᱣ ᱤᱫᱤᱜᱼᱟ᱾ ᱱᱟᱜ ᱵᱮᱲᱟ ᱦᱟᱸᱜ ᱱᱟᱥᱮᱱᱟᱜ ᱮ ᱦᱟᱹᱥᱩᱨ ᱤᱫᱤᱜ ᱠᱟᱱᱟ, ᱟᱫᱚ ᱞᱟᱭᱤᱴ ᱱᱟᱥᱮᱱᱟᱜ ᱠᱚᱢ ᱫᱷᱟᱨᱟᱜ ᱠᱟᱱ ᱛᱟᱵᱚᱱᱟ, ᱦᱮᱸ ᱪᱮ? ᱟᱫᱚ ᱚᱱᱟ ᱫᱚ ᱧᱮᱞ ᱥᱚᱡᱷᱮ ᱛᱟᱵᱚᱱ ᱯᱮ᱾ ᱟᱫᱚ ᱦᱟᱱᱛᱮ ᱠᱷᱚᱱᱟᱜ ᱤᱧ ᱫᱮᱠᱷᱟᱣᱟᱫ ᱯᱮ ᱛᱟᱵᱚᱣᱟ᱾ ᱟᱫᱚ ᱚᱱᱟ ᱫᱷᱟᱨᱮ ᱠᱷᱚᱱᱟᱜ ᱫᱚ ᱪᱮᱫ ᱞᱮᱠᱟ ᱧᱮᱞ ᱮᱱᱟ ᱵᱟᱹᱧ ᱴᱷᱤᱠᱟᱹ ᱞᱮᱜᱼᱟ᱾ ᱛᱚ ᱱᱚᱛᱮ ᱱᱟᱜ ᱵᱮᱲᱟᱭ ᱦᱟᱹᱥᱩᱨᱚᱜ ᱠᱟᱱᱟ ᱛᱚ, ᱟᱫᱚ ᱚᱱᱟ ᱦᱤᱥᱟᱹᱵ ᱛᱮ ᱱᱟᱜ ᱟᱫᱚᱧ ᱞᱟᱹᱭᱮᱫᱼᱟ ᱯᱟᱞᱮ ᱱᱚᱛᱮ ᱠᱷᱚᱱᱟᱜ ᱚᱠᱟ ᱞᱮᱠᱟ ᱯᱮ ᱧᱮᱞ ᱠᱮᱫ ᱠᱚᱣᱟ᱾ ᱟᱫᱚ ᱢᱟᱱᱮ ᱞᱟᱭᱤᱴ ᱡᱟᱦᱟᱸ ᱥᱮᱫ ᱠᱷᱚᱱᱟᱜ ᱯᱟᱲᱟᱜ ᱠᱟᱱᱟ ᱚᱱᱛᱮ ᱠᱷᱚᱱᱟᱜ ᱱᱟᱜ ᱠᱟᱹᱴᱤᱡ ᱫᱮᱠᱷᱟᱣ ᱯᱮ ᱠᱟᱱ ᱛᱟᱵᱚᱣᱟ᱾ ᱟᱫᱚ ᱜᱚᱴᱟ ᱜᱮ ᱱᱟᱜ ᱥᱟᱣᱩᱱᱰ ᱫᱚᱢᱮ ᱥᱟᱰᱮ ᱠᱟᱱᱟ, ᱦᱮᱸ ᱪᱮ? ᱟᱫᱚ ᱱᱚᱛᱮ ᱵᱟᱹᱦᱩ ᱟᱡ ᱫᱟᱫᱟ ᱛᱟᱹᱠᱤᱱ ᱱᱚᱣᱟ ᱱᱟᱜ ᱵᱟᱦᱟ ᱫᱚᱠᱟᱱ ᱨᱮ ᱦᱮᱡ ᱦᱩᱭ ᱟᱠᱟᱱᱟ᱾ ᱟᱫᱚ ᱱᱚᱜᱼᱚ ᱱᱟ ᱵᱟᱦᱟ ᱱᱟᱜ 30 ᱴᱟᱠᱟᱭ ᱞᱟᱹᱭᱮᱜᱼᱟ, ᱟᱨ ᱱᱚᱣᱟ ᱫᱚ 60 ᱴᱟᱠᱟ᱾ ᱟᱫᱚ ᱱᱟᱜ ᱠᱚᱱᱯᱷᱤᱭᱩᱡᱽ ᱨᱮ ᱢᱮᱱᱟᱜ ᱞᱮᱭᱟ, ᱦᱮᱸ ᱪᱮ, ᱚᱠᱟ ᱵᱟᱦᱟ ᱞᱮ ᱦᱟᱛᱟᱣᱟ᱾ ᱱᱚᱜᱼᱚ ᱱᱟ ᱵᱷᱤᱛᱤᱨ ᱨᱮᱱᱟᱜ ᱵᱟᱦᱟ ᱵᱟᱪᱷᱟᱣ ᱪᱟᱹᱞᱩ ᱟᱠᱟᱱᱟ᱾ ᱱᱚᱣᱟ ᱫᱚ ᱠᱷᱟᱹᱞᱤ ᱱᱟᱜ ᱢᱟᱨᱟᱝ ᱫᱷᱟᱨᱟ ᱜᱮ ᱧᱮᱞᱚᱜ ᱠᱟᱱᱟ, ᱟᱨ ᱱᱚᱣᱟ ᱫᱚ ᱦᱚᱯᱚᱱ ᱫᱷᱟᱨᱟ ᱜᱮ ᱧᱮᱞᱚᱜ ᱠᱟᱱᱟ ᱱᱟᱦᱟᱜ, ᱚᱠᱟ ᱞᱮ ᱦᱟᱛᱟᱣᱮᱜᱼᱟ᱾ ᱱᱚᱣᱟ ᱦᱚᱸ ᱴᱷᱤᱠ ᱜᱮᱭᱟ ᱯᱟᱞᱮᱫ᱾ ᱟᱫᱚ ᱱᱚᱜᱼᱚ ᱱᱟ ᱵᱷᱤᱛᱤᱨ ᱨᱮᱱᱟᱜ ᱦᱟᱛᱟᱣ ᱦᱩᱭᱱᱟ ᱢᱤᱫᱴᱟᱝ᱾ ᱟᱫᱚ ᱱᱟᱜ ᱱᱤᱛᱚᱜ ᱫᱚ ᱢᱮᱞᱟ ᱨᱮ ᱱᱟᱜ ᱪᱮᱫ ᱠᱚᱠᱚ ᱟᱹᱜᱩ ᱟᱠᱟᱫ, ᱚᱱᱟ ᱠᱟᱹᱴᱤᱡ ᱵᱚᱱ ᱧᱮᱞ ᱧᱚᱜᱟ᱾ ᱯᱩᱨᱟᱹ ᱥᱴᱮᱡᱽ ᱨᱮᱰᱤ ᱜᱚᱫᱚᱜ ᱠᱟᱱᱟ᱾ ᱟᱨ ᱢᱤᱫ ᱰᱚᱸᱰᱮᱠ ᱠᱷᱟᱱ ᱜᱮ ᱮᱠᱫᱚᱢ ᱴᱟᱭᱤᱢ ᱫᱚ 6ᱴᱟ ᱜᱮ ᱦᱩᱭᱩᱜ ᱠᱟᱱᱟ, ᱦᱮᱸ ᱪᱮ? 6ᱴᱟ ᱫᱚ ᱵᱟᱝᱟ, 6:30ᱴᱟ, ᱟᱹᱰᱤ ᱠᱚᱲᱟ ᱜᱮ᱾ ᱟᱫᱚ ᱱᱟᱦᱟᱜ ᱡᱟᱛᱨᱟ ᱫᱚᱵᱚᱱ ᱪᱟᱵᱟ ᱟᱠᱟᱜᱼᱟ᱾ ᱟᱫᱚ ᱥᱮᱛᱟᱜ ᱯᱟᱭᱟᱨ ᱨᱮ ᱯᱩᱨᱟᱹ ᱥᱟᱢᱟᱱ ᱠᱚᱵᱚᱱ ᱞᱟᱫᱮ ᱠᱮᱜᱼᱟ᱾ ᱟᱨ ᱱᱚᱛᱮ ᱨᱮ ᱟᱞᱮ ᱵᱤᱴᱤ ᱦᱚᱸ ᱪᱷᱩᱴᱟᱹᱣ ᱠᱟᱱᱟ ᱥᱟᱢᱟᱱ ᱞᱟᱫᱮ᱾ ᱞᱟᱫᱮ ᱪᱟᱵᱟ ᱠᱮᱜ ᱟᱢ ᱟᱢ ᱦᱚᱸ? ᱦᱮᱸ? ᱞᱟᱫᱮ ᱪᱟᱵᱟ ᱠᱮᱜ ᱟᱢ? ᱵᱟᱝ ᱜᱮ, ᱢᱮᱱᱟᱜ ᱜᱮᱭᱟ᱾ ᱫᱚᱢᱮ ᱜᱟᱱ ᱢᱮᱱᱟᱜ ᱜᱮᱭᱟ᱾ ᱚ ᱦᱚᱸ᱾ ᱵᱟᱹᱧ ᱞᱟᱫᱮ ᱪᱟᱵᱟ ᱟᱠᱟᱫ ᱜᱮᱭᱟ᱾ ᱟᱪᱪᱷᱟ, ᱫᱩ ᱛᱚᱵᱮ ᱞᱟᱫᱮ ᱪᱟᱵᱟᱭ ᱢᱮ᱾ ᱦᱳᱭ, ᱟᱹᱰᱤ ᱡᱳᱨᱮ ᱠᱟᱹᱢᱤᱭᱟ ᱱᱩᱭ ᱜᱤᱫᱽᱨᱟᱹ ᱫᱚ, ᱦᱮᱸ᱾ ᱦᱳᱭ᱾ ᱞᱟᱫᱮ ᱦᱩᱭ ᱞᱮᱠᱷᱟᱱ ᱟᱫᱚ ᱞᱟᱫᱮ᱾ ᱟᱹᱰᱤ ᱫᱚᱢᱮᱧ ᱡᱚᱢᱟ, ᱦᱳᱭ᱾ ᱟᱨ ᱛᱮᱦᱮᱧ ᱫᱚ ᱱᱟᱦᱟᱜ ᱢᱤᱫᱴᱟᱝ ᱱᱟᱦᱟᱜ ᱥᱟᱨ ᱛᱟᱵᱚᱱ ᱱᱟᱦᱟᱜ ᱜᱚᱲᱚᱣᱟᱜ ᱞᱮ ᱛᱟᱦᱮᱱᱟ, ᱩᱱᱤ ᱱᱟᱦᱟᱜ ᱟᱯᱮᱧ ᱧᱟᱯᱟᱢ ᱦᱚᱪᱚ ᱯᱮᱭᱟ ᱩᱱᱤ ᱥᱟᱞᱟᱜ᱾ ᱡᱟᱦᱟᱸᱭ ᱥᱟᱨ ᱠᱤ ᱱᱟᱦᱟᱜ, ᱟᱹᱞᱤᱧ ᱫᱚ ᱱᱟᱦᱟᱜ ᱵᱚᱭᱦᱟ ᱜᱮ ᱫᱟᱫᱟ ᱫᱟᱫᱟ ᱜᱤᱧ ᱦᱚᱦᱚᱣᱟᱭᱟ, ᱠᱤᱱᱛᱩ ᱤᱧᱤᱡ ᱫᱚ ᱱᱟᱦᱟᱜ ᱥᱟᱨ ᱠᱟᱱᱟᱭ, ᱦᱮᱸ ᱪᱮ᱾ ᱤᱧ ᱫᱚ ᱱᱟᱦᱟᱜ ᱯᱨᱚᱛᱷᱚᱢ ᱩᱱᱤ ᱜᱮ ᱱᱟᱦᱟᱜ ᱱᱚᱣᱟ ᱢᱤᱭᱩᱡᱤᱠ ᱞᱟᱭᱤᱱ ᱫᱚᱭ ᱟᱹᱜᱩ ᱟᱠᱟᱫᱤᱧᱟ᱾ ᱛᱚ ᱩᱱᱤ ᱥᱟᱞᱟᱜ ᱱᱟᱦᱟᱜ ᱤᱧ ᱧᱟᱯᱟᱢ ᱦᱚᱪᱚ ᱯᱮ ᱛᱟᱵᱚᱱᱟ, ᱦᱮᱸ ᱪᱮ᱾ ᱟᱨ ᱩᱱᱤ ᱫᱟᱫᱟ ᱫᱚ ᱱᱟᱦᱟᱜ ᱱᱩᱭ ᱠᱟᱱᱟᱭ ᱱᱟᱦᱟᱜ ᱢᱳᱦᱚᱱ ᱫᱟ᱾ ᱡᱚᱦᱟᱨ ᱜᱮ, ᱡᱚᱦᱟᱨ ᱜᱮ, ᱥᱟᱱᱟᱢ ᱠᱚ ᱡᱚᱦᱟᱨ ᱜᱮ᱾ ᱱᱩᱭ ᱢᱳᱦᱚᱱ ᱫᱟ ᱜᱮ ᱱᱟᱦᱟᱜ ᱤᱧ ᱫᱚ ᱱᱟᱦᱟᱜ ᱱᱚᱣᱟ ᱢᱤᱭᱩᱡᱤᱠ ᱞᱟᱭᱤᱱ ᱫᱚᱭ ᱟᱹᱜᱩ ᱟᱠᱟᱫᱤᱧᱟ᱾ ᱢᱟᱲᱟᱝ ᱫᱚᱧ ᱰᱟᱱᱥ ᱛᱟᱦᱮᱱᱟ, ᱦᱮᱸ ᱪᱮ᱾ ᱟᱫᱚ ᱚᱱᱟᱜᱮ ᱟᱹᱰᱤ ᱫᱤᱱ ᱠᱷᱚᱱᱟᱜ ᱟᱯᱮ ᱥᱟᱞᱟᱜ ᱧᱟᱯᱟᱢ ᱦᱚᱪᱚ ᱥᱟᱱᱟᱧ ᱠᱟᱱ ᱛᱟᱦᱮᱸᱫ᱾ ᱟᱨ ᱡᱟᱠ, ᱢᱚᱴᱟᱢᱩᱴᱤ ᱛᱮᱦᱮᱧ ᱢᱤᱫ ᱴᱷᱮᱱ ᱞᱮ ᱯᱨᱳᱜᱨᱟᱢ ᱠᱮᱜᱼᱟ, ᱟᱫᱚ ᱱᱟᱦᱟᱜ ᱟᱯᱮ ᱥᱟᱞᱟᱜ ᱦᱚᱸᱧ ᱧᱟᱯᱟᱢ ᱦᱚᱪᱚᱭᱮ ᱠᱟᱱᱟ᱾ ᱪᱟᱸᱫᱣᱟ, ᱨᱟᱡᱟᱵᱟᱥᱟ ᱪᱟᱸᱫᱣᱟ ᱨᱮ ᱯᱨᱳᱜᱨᱟᱢ ᱦᱩᱭᱱᱟ᱾ ᱱᱟᱯᱟᱭ ᱜᱮ ᱦᱩᱭᱱᱟ, ᱱᱟᱯᱟᱭ ᱜᱮ᱾ ᱦᱳᱭ, ᱟᱨ ᱱᱚᱜᱼᱚ ᱱᱚᱝᱠᱟ ᱱᱟᱦᱟᱜ ᱯᱩᱨᱟᱹ ᱵᱟᱭᱤᱠ ᱛᱮᱜᱮ ᱦᱮᱡ ᱞᱮᱱᱟᱭ, ᱯᱩᱨᱟᱹ ᱨᱮᱭᱟᱲ ᱨᱮᱦᱚᱸ, ᱦᱮᱸ ᱥᱮ᱾ ᱟᱫᱚ ᱟᱵᱚᱣᱟᱜ ᱠᱟᱛᱷᱟ ᱵᱟᱭ ᱜᱤᱰᱤ ᱫᱟᱲᱮᱭᱟᱫᱟ, ᱦᱮᱸ ᱥᱮ᱾ ᱟᱫᱚ ᱱᱟᱦᱟᱜ ᱱᱚᱣᱟ ᱥᱩᱨ ᱥᱩᱯᱩᱨ ᱠᱚᱨᱮ ᱱᱟᱦᱟᱜ ᱡᱟᱦᱟᱸ ᱛᱤᱱᱟᱹᱜ ᱯᱨᱳᱜᱨᱟᱢ ᱦᱩᱭᱩᱜ ᱥᱮ ᱪᱟᱸᱫᱣᱟ ᱠᱷᱚᱱᱟᱜ, ᱟᱫᱚ ᱡᱷᱚᱛᱚ ᱯᱨᱳᱜᱨᱟᱢ ᱨᱮᱜᱮ ᱱᱟᱦᱟᱜ ᱜᱚᱲᱚ ᱟᱞᱮᱭᱟ ᱱᱟᱦᱟᱜ᱾ ᱟᱡ ᱱᱟᱦᱟᱜ ᱢᱮᱱ ᱦᱚᱪᱚᱭᱟ᱾ ᱫᱟᱫᱟ, ᱪᱮᱫ ᱮᱢ ᱞᱟᱹᱭᱟ? ᱜᱚᱲᱚ ᱟᱞᱮᱭᱟᱢ ᱛᱚ? ᱦᱚᱸ, ᱦᱚᱸ᱾ ᱴᱷᱤᱠ ᱜᱮᱭᱟ, ᱟᱫᱚ ᱞᱚᱜᱚᱱᱚᱜ ᱠᱟᱱᱟ, ᱠᱟᱹᱢᱤ ᱢᱟ ᱪᱟᱵᱟ ᱟᱠᱟᱱᱟ, ᱟᱫᱚ ᱵᱟᱭᱤᱠ ᱛᱮ ᱦᱮᱡ ᱟᱠᱟᱱᱟ, ᱟᱫᱚ ᱨᱩᱣᱟᱹᱲ ᱛᱟᱵᱚᱭ᱾ ᱴᱷᱤᱠ ᱜᱮᱭᱟ, ᱦᱳᱭ᱾ ᱥᱟᱱᱟᱢ ᱠᱚ ᱟᱨᱦᱚᱸ ᱵᱚᱱ ᱧᱟᱯᱟᱢᱟ᱾ ᱥᱟᱱᱟᱢ ᱠᱚᱜᱮ ᱡᱚᱦᱟᱨ᱾ ᱫᱚᱢᱮ ᱨᱟᱵᱟᱝ ᱠᱟᱱᱟ ᱟᱨ ᱟᱠᱟ ᱯᱟᱠᱟ ᱵᱩᱡᱷᱟᱹᱣ, ᱢᱤᱫ ᱧᱤᱫᱟᱹ ᱵᱮᱸᱜᱮᱫ ᱴᱟᱜ ᱦᱩᱭ ᱠᱟᱱᱟ ᱛᱚ ᱟᱨᱠᱤ᱾ ᱦᱳᱭ, ᱦᱳᱭ, ᱦᱳᱭ᱾ ᱟᱨ ᱛᱟᱲᱟᱢ ᱦᱩᱭᱩᱜ ᱠᱟᱱᱟ᱾ ᱦᱳᱭ᱾ ᱪᱟ ᱠᱚᱞᱮ ᱧᱟᱢ ᱜᱚᱫᱮᱜᱼᱟ ᱪᱟ ᱠᱚᱞᱮ ᱧᱟᱢ ᱜᱚᱫᱮᱜᱼᱟ ᱥᱮ ᱵᱟᱝᱟ? ᱦᱳᱭ, ᱦᱳᱭ᱾ ᱟᱨ ᱱᱤᱭᱟᱹ ᱴᱟᱜ ᱜᱮ ᱵᱟᱝ, ᱦᱮᱸ? ᱴᱷᱤᱠ᱾ ᱴᱷᱤᱠ᱾ ᱱᱚᱣᱟ ᱥᱤᱢ ᱵᱚᱦᱚᱜ ᱞᱮᱠᱟ ᱧᱮᱞᱚᱜ ᱠᱟᱱᱟ ᱥᱮ? ᱱᱚᱣᱟ ᱦᱟᱯᱟ ᱛᱟᱵᱚᱱ ᱧᱮᱞ ᱯᱮ ᱱᱟᱦᱟᱜ, ᱪᱮᱫ ᱞᱮᱠᱟᱱᱟᱜ ᱠᱟᱱᱟ, ᱦᱮᱸ ᱪᱮ? ᱪᱮᱫ ᱦᱟᱯᱟ ᱠᱟᱱᱟ? ᱠᱚᱢᱮᱱᱴ ᱠᱟᱛᱮ᱾ ᱪᱮᱫ ᱦᱟᱯᱟ ᱠᱟᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱪᱮᱫ ᱫᱟᱨᱮ ᱨᱮᱭᱟᱜ ᱦᱟᱯᱟ? ᱭᱟ ᱠᱩᱢᱟᱹᱝ, ᱭᱟ ᱠᱩᱢᱟᱹᱝ᱾ ᱟᱨ ᱱᱩᱠᱩ ᱛᱮᱦᱮᱧ ᱨᱮ ᱯᱟᱨᱠᱚᱢ ᱵᱤᱞ ᱠᱚ ᱧᱟᱢ ᱟᱠᱟᱫ᱾ ᱦᱚᱞᱟ ᱫᱚᱭ ᱦᱟᱞᱚᱜ ᱠᱟᱱᱟ᱾ ᱜᱟᱛᱮ ᱠᱚ, ᱟᱞᱮ ᱱᱤᱛᱚᱜ ᱠᱮᱢᱯ ᱞᱮ ᱥᱮᱴᱮᱨ ᱠᱟᱱᱟ᱾ ᱟᱹᱰᱤ ᱪᱮᱫ ᱠᱚᱢ ᱞᱟᱹᱭᱟ? ᱦᱳᱭ, ᱪᱮᱫ ᱫᱚ ᱵᱟᱝᱜᱮ, ᱫᱚᱢᱮ ᱡᱳᱨ ᱜᱮ ᱡᱟᱹᱯᱤᱫ ᱥᱟᱱᱟ ᱠᱟᱱᱟ᱾ ᱟᱪᱪᱷᱟ᱾